ᱱᱚᱣᱟ ᱫᱚ ᱤᱭᱟᱹᱭᱟᱠᱚ, ᱴᱩᱴᱤ ᱠᱚᱣᱟ ᱠᱚ ᱪᱮᱬᱮ ᱠᱚ᱾ ᱚᱡᱚᱭ ᱪᱮᱬᱮ ᱴᱩᱴᱤ ᱠᱚ ᱞᱟᱹᱜᱤᱫ ᱤᱱᱴᱟᱨᱵᱷᱤᱭᱩ ᱵᱟᱠᱷᱨᱟᱧ ᱟᱹᱜᱩ ᱧᱩᱨ ᱟᱠᱟᱱᱟ᱾ ᱢᱟᱰ ᱠᱚᱞᱮ ᱡᱚᱢ ᱞᱮᱜᱼᱟ ᱛᱟᱦᱮᱱ, ᱢᱟᱰ ᱫᱚ ᱚᱵᱚᱥᱥᱚ᱾ ᱟᱢ ᱜᱤᱫᱽᱨᱟᱹ ᱡᱚᱠᱷᱚᱱ ᱠᱩᱢᱵᱽᱲᱩ ᱠᱟᱱ ᱛᱟᱦᱮᱱᱟᱢ? ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱟ ᱦᱟᱸᱥᱫᱟ᱾ ᱛᱮᱦᱮᱧ ᱫᱚ ᱤᱧ ᱢᱮᱱᱟᱹᱧᱟ, ᱤᱧ ᱥᱟᱞᱟᱜ ᱫᱚ ᱫᱤᱯᱚᱠ ᱵᱮᱥᱨᱟ ᱢᱮᱱᱟᱜᱼᱟ, ᱫᱤᱯᱚᱠ ᱠᱩᱢᱟᱨ ᱵᱮᱥᱨᱟ᱾ ᱥᱳ ᱵᱟᱨᱤᱯᱟᱫᱟ ᱦᱮᱡ ᱟᱠᱟᱱᱟᱹᱧ᱾ ᱛᱮᱦᱮᱧ ᱫᱚ ᱥᱮᱴᱟᱨᱰᱮ ᱠᱟᱱᱟ, ᱮᱠᱪᱩᱭᱮᱞᱤ ᱛᱮᱦᱮᱧ ᱫᱚ ᱠᱳᱞᱠᱟᱛᱟ ᱨᱮ ᱤᱞᱮᱠᱥᱚᱱ ᱪᱟᱹᱞᱩ ᱟᱠᱟᱱᱟ, ᱛᱚ ᱚᱱᱟ ᱠᱷᱟᱹᱛᱤᱨ ᱤᱧ ᱦᱮᱡ ᱟᱠᱟᱱᱟ᱾ ᱟᱨ ᱛᱮᱦᱮᱧ ᱫᱚ, ᱛᱮᱦᱮᱧ ᱨᱮᱭᱟᱜ ᱰᱮ ᱪᱮᱫ ᱞᱮᱠᱟ ᱥᱮᱱᱚᱜᱼᱟ ᱚᱱᱟ ᱢᱟᱲᱟᱝ ᱤᱧ ᱞᱟᱹᱭ ᱟᱯᱮ ᱨᱮᱜᱮ, ᱱᱚᱣᱟ ᱵᱞᱚᱜ ᱨᱮ ᱪᱮᱫ ᱠᱚᱯᱮ ᱧᱮᱞ ᱧᱟᱢ ᱫᱟᱲᱮᱭᱟᱜᱼᱟ᱾ ᱵᱮᱥᱤᱠᱟᱞᱤ ᱛᱮᱦᱮᱧ ᱫᱚ ᱱᱤᱨᱩᱯᱚᱢᱟ ᱦᱟᱸᱥᱫᱟᱜᱟᱜ ᱤᱱᱴᱟᱨᱵᱷᱤᱭᱩ ᱡᱚᱛᱚ ᱦᱚᱲ ᱯᱮ ᱰᱤᱢᱟᱱᱰ ᱮᱫ ᱛᱟᱦᱮᱸᱫ, ᱩᱱᱤᱭᱟᱜ ᱤᱱᱴᱟᱨᱵᱷᱤᱭᱩ ᱤᱫᱤᱭᱟᱹᱧ᱾ ᱥᱮᱠᱮᱱᱰ ᱛᱟᱦᱮᱱᱟ ᱚᱡᱚᱭ ᱥᱚᱨᱮᱱ, ᱵᱟᱥᱮᱱᱫᱟ ᱠᱚᱯᱤ ᱵᱨᱟᱱᱰ ᱪᱮᱫ ᱤᱧ ᱢᱮᱱᱟ, ᱵᱟᱥᱮᱱᱫᱟ ᱡᱩᱱᱤᱭᱟᱨ᱾ ᱥᱳ ᱩᱱᱤᱭᱟᱜ ᱤᱱᱴᱟᱨᱵᱷᱤᱭᱩ ᱦᱚᱸ ᱤᱫᱤ ᱦᱩᱭᱩᱜᱼᱟ, ᱯᱷᱳᱴᱳ ᱥᱩᱴ ᱵᱟᱲᱟ ᱧᱚᱜᱟᱞᱮ ᱡᱚᱛᱚ ᱦᱚᱲ᱾ ᱟᱹᱞᱤᱧ ᱵᱟᱨ ᱦᱚᱲ ᱱᱟᱜ ᱞᱤᱧ ᱚᱰᱚᱠ ᱟᱠᱟᱱᱟ, ᱤᱧ ᱪᱮᱫ ᱦᱚᱸ ᱟᱹᱣᱨᱤ, ᱥᱮᱛᱟᱜ ᱠᱷᱚᱱ ᱟᱹᱣᱨᱤᱧ ᱡᱚᱢᱟ ᱱᱟᱜ᱾ ᱱᱚᱰᱮ ᱦᱚᱨ ᱨᱮ ᱠᱟᱹᱴᱤᱡ ᱠᱳᱞᱰ ᱰᱨᱤᱝᱠᱥ ᱠᱚ ᱧᱩ ᱵᱟᱲᱟ ᱧᱚᱜᱟᱹᱧ᱾ ᱛᱟᱨᱯᱚᱨᱮ ᱚᱡᱚᱭ ᱥᱚᱨᱮᱱᱤᱧ ᱯᱤᱠᱟᱯ ᱮᱭᱟ, ᱱᱤᱨᱩᱯᱚᱢᱤᱧ ᱯᱤᱠᱟᱯ ᱮᱭᱟ, ᱟᱨ ᱢᱤᱫᱴᱟᱝ ᱴᱚᱞᱟ ᱱᱚᱰᱮ ᱥᱩᱨ ᱨᱮ ᱦᱮᱱᱟᱜᱼᱟ, ᱚᱸᱰᱮ ᱞᱮ ᱥᱮᱱᱚᱜᱼᱟ, ᱯᱷᱳᱴᱳ ᱥᱩᱴ ᱟᱞᱮ ᱱᱩᱭᱟᱜ, ᱨᱳᱢᱤᱭᱳ ᱵᱟᱥᱠᱮ ᱯᱟᱨᱴ 2, ᱫᱤᱯᱚᱠ ᱵᱮᱥᱨᱟ ᱯᱟᱨᱴ 2 ᱱᱩᱭ ᱫᱚ᱾ ᱥᱳ ᱱᱩᱭᱟᱜ ᱟᱨ ᱤᱧᱟᱹᱜ ᱟᱨ ᱡᱚᱛᱚ ᱦᱚᱲᱟᱜ ᱱᱟᱜ ᱤᱱᱴᱟᱨᱵᱷᱤᱭᱩ ᱠᱚ ᱱᱟᱜ ᱚᱱᱟ ᱥᱟᱶᱛᱮ ᱤᱫᱤᱭᱟ ᱱᱟᱜ, ᱠᱟᱹᱴᱤᱡ ᱫᱟᱬᱟ ᱵᱟᱲᱟ ᱧᱚᱜᱟᱞᱮ᱾ ᱥᱳ ᱤᱱᱴᱟᱨᱮᱥᱴᱤᱝ ᱵᱷᱤᱰᱤᱭᱳ ᱦᱩᱭᱩᱜ ᱜᱮᱭᱟ ᱱᱟᱜ, ᱮᱱᱰ ᱫᱷᱟᱹᱵᱤᱡ ᱧᱮᱞ ᱯᱮ᱾ ᱟᱨ ᱱᱚᱣᱟ ᱫᱚ ᱵᱟᱨᱤᱯᱟᱫᱟ᱾ ᱥᱳ ᱮᱱᱡᱚᱭ ᱯᱮ᱾ ᱯᱷᱟᱭᱱᱟᱞᱤ ᱱᱤᱨᱩᱯᱚᱢᱟ ᱫᱤ ᱚᱰᱚᱠ ᱮᱱᱟᱭ ᱱᱤᱛᱚᱝ᱾ ᱫᱟᱠᱟ ᱡᱚᱢ ᱠᱮᱜᱼᱟᱢ? ᱵᱟᱝᱟ, ᱞᱮᱴ ᱮᱱᱟᱹᱧ᱾ ᱤᱧ ᱦᱚᱸ ᱵᱟᱹᱧ ᱡᱚᱢ ᱟᱠᱟᱫᱼᱟ, ᱛᱚ ᱥᱮᱢ ᱡᱚᱢ ᱟᱹᱞᱤᱧ ᱦᱟᱸᱜ ᱛᱟᱭᱚᱢ ᱛᱮ, ᱵᱟᱝᱠᱷᱟᱱ ᱡᱟᱦᱟᱸ ᱥᱮᱫ ᱨᱮᱜᱮ᱾ ᱟᱫᱚ ᱤᱧᱟᱹᱜ ᱥᱟᱢᱟᱱ ᱠᱚ ᱱᱚᱰᱮ ᱢᱟ ᱯᱮᱨᱮᱡ ᱟᱠᱟᱫ, ᱱᱚᱣᱟ ᱠᱚ ᱠᱟᱹᱴᱤᱡ ᱤᱧ ᱥᱟᱭᱤᱰ ᱧᱚᱜᱟ᱾ ᱤᱧ ᱫᱚ ᱚᱠᱟᱨᱤᱧ ᱫᱩᱲᱩᱵᱟ ᱛᱚᱵᱮ? ᱱᱚᱰᱮ ᱜᱮ ᱟᱫᱚ ᱮᱰᱡᱟᱥᱴ ᱦᱩᱭᱩᱜᱼᱟ ᱟᱫᱚ᱾ ᱴᱷᱤᱠ ᱜᱮᱭᱟ᱾ ᱟᱫᱚ ᱚᱠᱚᱭ ᱠᱚ? ᱟᱨ ᱱᱟᱦᱟᱜ ᱚᱡᱚᱭ ᱥᱚᱨᱮᱱ ᱱᱟᱦᱟᱜ ᱵᱚᱱ ᱤᱫᱤ ᱛᱚᱨᱟᱭᱟ ᱦᱚᱨ ᱠᱷᱚᱱ᱾ ᱟᱨ ᱵᱟᱨ ᱦᱚᱲ ᱱᱟᱦᱟᱜ ᱠᱤᱱ ᱨᱟᱠᱟᱵᱼᱟ᱾ ᱚᱱᱟ ᱫᱚ ᱥᱟᱢᱟᱱ ᱫᱚ ᱱᱟᱦᱟᱜ ᱛᱟᱭᱚᱢ ᱥᱮᱫ ᱠᱟᱜ ᱟᱹᱧ ᱱᱟᱦᱟᱜ ᱟᱫᱚ᱾ ᱜᱟᱹᱰᱤ ᱵᱚ ᱪᱟᱞᱟᱜᱼᱟ ᱥᱮ? ᱵᱟᱨᱤᱯᱟᱫᱟ 2 ᱮᱨᱤᱭᱟ᱾ ᱳ, ᱥᱚᱨᱤ, ᱥᱚᱨᱤ᱾ ᱫᱮ᱾ ᱞᱟᱹᱭ ᱟᱯᱮ ᱠᱟᱹᱱᱟᱹᱧ ᱢᱟᱲᱟᱝ ᱧᱮᱞ ᱯᱮ, ᱚᱠᱟ ᱡᱟᱭᱜᱟᱧ ᱦᱮᱡ ᱟᱠᱟᱱᱟ ᱛᱟᱦᱮᱱ᱾ ᱮ ᱵᱟᱯ ᱨᱮ᱾ ᱵᱚᱲᱚ ᱰᱮᱧᱡᱟᱨ᱾ ᱱᱤᱛᱚᱝ ᱫᱚ ᱡᱚᱛᱚ ᱠᱚ ᱛᱷᱤᱨ ᱮᱱᱟ, ᱟᱨ ᱡᱚᱠᱷᱚᱱ ᱞᱮ ᱦᱮᱡ ᱮᱱᱟ ᱥᱮ, ᱩᱱᱟᱹᱜ ᱠᱚ ᱤᱭᱟᱹᱭᱮᱫ ᱛᱟᱦᱮᱸᱫ, ᱨᱟᱜᱮᱫ ᱛᱟᱦᱮᱸᱫ᱾ ᱫᱤᱫᱤ, ᱱᱤᱨᱩᱯᱚᱢᱟ ᱫᱤ ᱡᱚᱛᱚ ᱵᱟᱭ ᱵᱟᱭ ᱢᱮᱛᱟ ᱠᱚ᱾ ᱳᱭ, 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 ᱛᱷᱤᱨᱚᱜ ᱢᱮ᱾ ᱡᱚᱛᱚ ᱠᱷᱚᱱ ᱰᱮᱧᱡᱟᱨ ᱫᱚ ᱚᱸᱰᱮ ᱦᱮᱱᱟᱭᱟ ᱢᱤᱫᱴᱟᱝ᱾ ᱱᱩᱜᱼᱩ ᱱᱩᱭ, ᱱᱩᱠᱩ᱾ ᱱᱩᱜᱼᱩ ᱱᱩᱭ ᱫᱚ ᱡᱚᱛᱚ ᱠᱷᱚᱱ ᱰᱮᱧᱡᱟᱨ, ᱞᱟᱥᱴ ᱠᱚ ᱫᱚᱦᱚ ᱠᱟᱫᱮᱭᱟ᱾ ᱱᱩᱠᱩ ᱫᱚ, ᱱᱩᱭ ᱢᱟ ᱠᱷᱟᱹᱞᱤ ᱟᱹᱪᱩᱨᱚᱜ ᱠᱟᱱᱟᱭ ᱜᱷᱤᱨᱮ᱾ ᱥᱮ ᱠᱷᱟᱹᱞᱤ ନା, ନା, ଖୋଲନି, ଖୋଲନି, ଏବେ ଖୋଲନି, ଏବେ ଖୋଲନି, ଏବେ ଖୋଲନି। ମୋ ଭାଇ, ମୋ ଭାଇ ରହିଯାଉଛି। ଆରେ ଭାଇ। ᱮᱠᱪᱩᱭᱮᱞᱤ ᱱᱚᱣᱟ ᱫᱚ ᱚᱱᱟ, ᱱᱚᱣᱟ ᱮᱨᱤᱭᱟ ᱫᱚ ᱛᱤᱥ ᱦᱚᱸ ᱵᱟᱹᱧ ᱦᱮᱡ ᱞᱮᱱᱟ᱾ ᱱᱩᱭ ᱜᱮ ᱦᱮᱡ ᱟᱠᱟᱱᱟ, ᱠᱤᱱᱛᱩ ᱡᱟᱭᱜᱟ ᱧᱩᱛᱩᱢ ᱦᱚᱸ ᱵᱟᱭ ᱵᱟᱲᱟᱭᱟ᱾ ᱟᱨ ᱤᱧ ᱫᱚ ᱚᱱᱟ ᱢᱮᱰᱤᱠᱮᱞ ᱠᱚᱞᱮᱡᱽ ᱫᱷᱟᱹᱵᱤᱡ, ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱫᱷᱟᱹᱵᱤᱡ ᱦᱮᱡ ᱞᱮᱱᱟ, ᱢᱮᱱᱠᱷᱟᱱ ᱵᱷᱩᱞ ᱛᱮ ᱟᱞᱮ ᱫᱚ ᱚᱡᱚᱭᱟᱜ ᱨᱩᱢ ᱯᱟᱱᱛᱮ ᱯᱟᱱᱛᱮ ᱛᱮ ᱢᱟᱲᱟᱝ ᱥᱮᱫ ᱞᱮ ᱩᱴᱷᱟᱹᱣ ᱞᱮᱱᱟ᱾ ᱛᱟᱨᱯᱚᱨᱮ ᱱᱩᱭᱮ ᱢᱮᱱ ᱠᱮᱫᱟ, "ᱱᱚᱣᱟ ᱨᱳᱰ ᱛᱮᱵᱚᱱ ᱥᱮᱱᱚᱜᱼᱟ, ᱚᱰᱚᱠᱚᱜᱼᱟ ᱵᱚᱱ ᱚᱸᱰᱮ ᱜᱮ ᱱᱟᱜ᱾" ᱛᱟᱨᱯᱚᱨᱮ ᱦᱮᱡ ᱮᱱᱟᱞᱮ, ᱵᱟᱨᱭᱟ ᱡᱤᱱᱤᱥ, ᱤᱭᱩᱱᱤᱠ ᱡᱤᱱᱤᱥ ᱤᱧ ᱧᱮᱞ ᱠᱮᱜᱼᱟ, ᱵᱟᱨᱭᱟ ᱫᱚ ᱵᱟᱝᱟ, ᱯᱮᱭᱟ᱾ ᱯᱮᱭᱟ ᱫᱚ ᱪᱮᱫ ᱢᱟᱥᱮ, ᱯᱷᱟᱥᱴ ᱦᱩᱭᱮᱱᱟ ᱢᱤᱫᱴᱟᱝ ᱠᱚᱱᱴᱮᱱᱟᱨ ᱵᱟᱨ ᱮ ᱫᱮᱠᱷᱟᱣ ᱟᱹᱫᱤᱧᱟ, ᱵᱟᱹᱧ ᱥᱟᱡᱮᱥᱴ ᱮᱫ ᱯᱮᱭᱟ ᱯᱟᱹᱨᱣᱟᱹ ᱧᱩ, ᱵᱟᱴ ᱢᱤᱫᱴᱟᱝ ᱠᱚᱱᱴᱮᱱᱟᱨ ᱵᱟᱨ ᱢᱮᱱᱟᱜᱼᱟ ᱱᱚᱛᱮ ᱨᱮ, ᱡᱟᱦᱟᱸ ᱠᱤ ᱠᱚᱱᱴᱮᱱᱟᱨ ᱵᱷᱤᱛᱤᱨ ᱨᱮ ᱮᱥᱤ ᱠᱚ ᱞᱟᱜᱟᱣ ᱠᱟᱜᱼᱟ, ᱯᱟᱹᱨᱣᱟᱹ ᱢᱚᱛᱞᱚᱵ ᱧᱩ ᱫᱟᱲᱮᱭᱟᱜᱼᱟ ᱯᱮ᱾ ᱤᱧ ᱱᱟᱦᱟᱜ ᱟᱹᱭᱩᱵ ᱡᱚᱠᱷᱚᱱ ᱤᱧ ᱴᱨᱟᱭ ᱞᱟᱹᱜᱤᱫ, ᱵᱟᱹᱧ ᱧᱩᱭ ᱨᱮᱦᱚᱸ ᱫᱩᱲᱩᱵ ᱟᱹᱧ ᱦᱮᱡ ᱜᱮᱭᱟ ᱱᱩᱠᱩ ᱥᱟᱞᱟᱜ ᱱᱟᱦᱟᱜ᱾ ᱟᱨ ᱥᱮᱠᱮᱱᱰ ᱡᱤᱱᱤᱥ ᱦᱩᱭᱮᱱᱟ ᱱᱟᱦᱟᱜ, ᱥᱮᱛᱟ ᱚᱸᱰᱮ ᱦᱮᱱᱟᱜ ᱠᱚᱣᱟ, ᱥᱮᱛᱟ ᱠᱚ, ᱯᱩᱥᱤ ᱠᱚ, ᱡᱟᱦᱟᱸᱭ ᱢᱚᱛᱞᱚᱵ ᱮᱱᱤᱢᱮᱞ ᱞᱟᱵᱷᱟᱨ ᱢᱮᱱᱟᱜ ᱯᱮᱭᱟ, ᱟᱹᱰᱤ ᱜᱟᱱ ᱢᱮᱱᱟᱜ ᱠᱚᱣᱟ, ᱧᱮᱞ ᱠᱮᱫ ᱠᱚᱣᱟ ᱯᱮ, ᱟᱹᱰᱤ ᱰᱮᱧᱡᱟᱨ ᱜᱮ ᱥᱮᱱ ᱞᱮᱱᱟᱹᱧ, ᱩᱱᱟᱹᱜ ᱢᱟᱨᱟᱝ ᱢᱟᱨᱟᱝ ᱟᱠᱚ᱾ ᱛᱚ ᱯᱨᱟᱭᱤᱥ ᱠᱚ ᱵᱟᱹᱧ ᱠᱩᱞᱤ ᱞᱮᱫ ᱠᱚᱣᱟ ᱱᱟᱦᱟᱜ, ᱳᱱᱟᱨ ᱢᱟ ᱚᱠᱚᱭ ᱪᱚ ᱛᱟᱦᱮᱸ ᱞᱮᱱᱟ᱾ ᱟᱨ I hope ᱠᱤ ᱤᱱ ᱯᱷᱤᱭᱩᱪᱟᱨ ᱫᱷᱚᱨᱚ ᱡᱟᱦᱟᱸᱭ ᱠᱚ ᱫᱚᱨᱠᱟᱨ ᱦᱮᱡ ᱠᱟᱛᱮ ᱠᱤᱨᱤᱧ ᱠᱚᱯᱮ᱾ ᱟᱨ ᱱᱚᱛᱮ ᱨᱮᱫᱚ ᱯᱩᱨᱟᱹ ᱟᱹᱛᱩ ᱢᱮᱱᱟᱜᱼᱟ, ᱱᱚᱰᱮ ᱢᱤᱫᱴᱟᱝ ᱞᱮᱠ ᱞᱮᱠᱟ ᱢᱮᱱᱟᱜᱼᱟ ᱱᱟᱦᱟᱜ, ᱢᱚᱛᱞᱚᱵ ᱜᱟᱹᱰᱭᱟᱹ ᱠᱚ, ᱢᱚᱛᱞᱚᱵ ᱟᱹᱰᱤ ᱵᱮᱥ ᱞᱳᱠᱮᱥᱚᱱ ᱠᱟᱱᱟ᱾ ᱚᱸᱰᱮ ᱢᱟ ᱢᱤᱫᱴᱟᱝ ᱚᱲᱟᱜ ᱠᱚ ᱵᱮᱱᱟᱣ ᱠᱟᱜᱼᱟ, ᱯᱩᱨᱟᱹ ᱵᱟᱹᱫᱽ ᱱᱚᱝᱠᱟ ᱰᱤᱯ ᱫᱷᱟᱨᱟ ᱵᱟᱹᱫᱽ ᱢᱮᱱᱟᱜᱼᱟ, ᱚᱱᱟ ᱛᱟᱞᱟ ᱨᱮᱠᱚ ᱚᱲᱟᱜ ᱟᱠᱟᱱᱟ᱾ ᱱᱤᱨᱩ ᱫᱟᱹᱭ ᱜᱮ ᱪᱮᱫ ᱞᱮᱠᱟ ᱵᱩᱡᱷᱟᱹᱣᱮᱫᱼᱟ ᱯᱩᱨᱟᱹ? ᱰᱚᱜᱤ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ ᱡᱚᱛᱚ ᱥᱮᱛᱟ? ᱤᱧ ᱦᱤᱸᱫᱤᱡ ᱥᱟᱱᱟ ᱠᱤᱫᱤᱧᱟ, especially that last one, white, white. ᱩᱱᱤ ᱢᱟ ᱚᱸᱰᱮ ᱯᱩᱨᱟᱹ ᱯᱷᱨᱮᱱᱰ ᱮᱱᱟ ᱠᱤᱱ ᱥᱚᱸᱜᱮ ᱥᱚᱸᱜᱮ ᱜᱮ᱾ ᱩᱱᱤ ᱯᱩᱨᱟᱹ ᱥᱟᱭᱞᱮᱱᱴ ᱮᱱᱟ, ᱩᱱᱟᱹᱜ ᱡᱳᱨ ᱠᱚ ᱤᱭᱟᱹᱜ ᱠᱟᱱ ᱛᱟᱦᱮᱸᱫ, ᱠᱟᱞᱠᱟᱞᱟᱜ ᱠᱟᱱ ᱛᱟᱦᱮᱸᱫ ᱠᱚ, ᱯᱩᱨᱟᱹ ᱥᱟᱭᱞᱮᱱᱴ ᱮᱱᱟ ᱠᱚ᱾ ᱤᱱᱟᱹ 8000, 5, 10,000 ᱠᱚᱛᱮ ᱠᱚ ᱮᱢᱚᱜ ᱠᱷᱟᱱ ᱤᱫᱤ ᱠᱚ᱾ 5-10 ᱦᱟᱡᱟᱨ ᱛᱮᱠᱷᱟᱱ ᱫᱚ ᱤᱫᱤ ᱠᱚ, ᱯᱨᱟᱭᱤᱥ ᱠᱩᱞᱤ ᱠᱚ ᱱᱟᱦᱟᱜ ᱟᱨ ᱛᱤᱥ ᱠᱚᱛᱮ ᱦᱤᱡᱩᱜᱼᱟ ᱱᱟᱦᱟᱜ᱾ ᱥᱳ ᱧᱮᱞ ᱦᱟᱛᱟᱲ ᱯᱮ ᱵᱞᱚᱜ, ᱱᱤᱛᱚᱜ ᱱᱟᱦᱟᱜ ᱚᱡᱚᱭ ᱴᱷᱮᱱ ᱱᱟᱦᱟᱜ ᱞᱮ ᱥᱮᱱᱚᱜᱼᱟ, ᱛᱟᱨᱯᱚᱨᱮ ᱠᱟᱹᱴᱤᱡ ᱡᱚᱢ ᱵᱟᱲᱟ ᱧᱚᱜ ᱟᱞᱮ, ᱛᱟᱨᱯᱚᱨᱮ ᱥᱩᱴ ᱵᱟᱠᱷᱨᱟ ᱱᱟᱦᱟᱜ ᱞᱮ ᱥᱮᱱᱚᱜᱼᱟ᱾ ସେ ବ୍ୟାଗ୍ ଗୁଡ଼ା ପଛକୁ କରିଦିଅ ତ। ᱪᱚᱞᱚ, ᱯᱷᱟᱭᱱᱟᱞᱤ ᱚᱡᱚᱭ ᱞᱮ ᱧᱟᱢ ᱠᱮᱫᱮᱭᱟ ᱟᱹᱰᱤ ᱠᱚᱥᱴᱚ ᱛᱮ, ᱟᱹᱰᱤ ᱵᱷᱤᱛᱤᱨ ᱨᱮ ᱛᱟᱦᱮᱱ ᱠᱟᱱᱟ, ᱵᱟᱨᱤᱯᱟᱫᱟ ᱠᱷᱚᱱ ᱟᱣᱩᱴ ᱥᱟᱭᱤᱰ ᱨᱮ᱾ ᱛᱚ ᱢᱟᱱᱮ ᱟᱹᱪᱩᱨ ᱟᱹᱪᱩᱨ ᱠᱚᱢ ᱥᱮ ᱠᱚᱢ ᱮᱠᱥᱴᱨᱟ 20 ᱠᱤᱞᱳᱢᱤᱴᱟᱨ ᱞᱮ ᱟᱹᱪᱩᱨ ᱟᱠᱟᱱᱟ ᱠᱷᱟᱹᱞᱤ ᱟᱡ ᱯᱟᱱᱛᱮ ᱵᱟᱠᱷᱨᱟ ᱛᱮ᱾ ᱯᱨᱚᱯᱟᱨ ᱞᱳᱠᱮᱥᱚᱱ ᱵᱟᱞᱮ ᱵᱟᱲᱟᱭ ᱛᱟᱦᱮᱸᱫ᱾ ᱟᱨ ᱮᱱᱛᱮ ᱨᱮᱦᱚᱸ ᱟᱹᱰᱤ ᱜᱟᱱ ᱢᱚᱛᱞᱚᱵ ᱱᱟᱣᱟ ᱡᱤᱱᱤᱥ ᱠᱚ ᱧᱮᱞ ᱠᱮᱫ, ᱫᱟᱬᱟᱱ ᱢᱚᱛᱞᱚᱵ ᱵᱷᱮᱜᱟᱨ ᱥᱮᱫ ᱟᱫ ᱞᱮᱱᱟᱞᱮ, ᱮᱱᱛᱮ ᱨᱮᱦᱚᱸ ᱥᱮᱛᱟ ᱠᱚᱞᱮ ᱧᱮᱞ ᱠᱮᱫ ᱠᱚᱣᱟ᱾ ᱟᱨ ᱱᱤᱛᱚᱝ ᱡᱚᱛᱚ ᱦᱚᱲ ᱧᱟᱢ ᱴᱷᱤᱠ ᱟᱠᱟᱱᱟ, ᱱᱤᱛᱚᱝ ᱦᱟᱸᱜ ᱥᱮᱱᱚᱜ ᱠᱟᱹᱴᱤᱡ ᱡᱚᱢ ᱵᱟᱲᱟ ᱧᱚᱜ ᱱᱟᱦᱟᱜ ᱞᱮ᱾ ᱟᱨ ᱚᱡᱚᱭ ᱛᱟᱭᱚᱢ ᱥᱮᱫ ᱨᱮ ᱫᱩᱲᱩᱵ ᱟᱠᱟᱱᱟᱭ ᱟᱨ ᱱᱤᱨᱩᱯᱚᱢᱟ ᱫᱤ ᱜᱮᱢ ᱪᱮ ᱪᱮᱫ ᱮ ᱮᱱᱮᱡ ᱠᱟᱱᱟ᱾ ᱨᱮᱸᱜᱮᱡ ᱤᱧ ᱩᱱᱟᱹᱜ ᱠᱚ ᱨᱮᱸᱜᱮᱡ ᱤᱧ ᱠᱟᱱᱟ ᱠᱤ ᱦᱤᱥᱟᱹᱵ ᱵᱟᱦᱨᱮ᱾ ᱥᱳ ᱛᱟᱺᱜᱤ ᱦᱟᱛᱟᱲ ᱯᱮ᱾ ᱮᱠᱪᱩᱭᱮᱞᱤ ᱡᱚᱢᱟᱜ ᱦᱮᱡ ᱮᱱᱟ, ᱡᱚᱢᱮᱫᱼᱟ ᱱᱟᱦᱟᱜ ᱞᱮ᱾ ᱟᱨ ᱤᱧ, ᱢᱚᱛᱞᱚᱵ ᱱᱤᱞᱠᱚᱢᱚᱞ ᱦᱳᱴᱮᱞ ᱨᱮ ᱡᱟᱦᱟᱸᱭ ᱜᱮᱯᱮ ᱦᱤᱡᱩᱜᱼᱟ, ᱤᱧ ᱥᱟᱡᱮᱥᱴ ᱯᱮᱭᱟᱹᱧ ᱢᱟᱥᱨᱩᱢ ᱪᱤᱞᱤ ᱱᱚᱰᱮᱱᱟᱜ ᱡᱚᱢ ᱯᱮ᱾ ᱟᱨ ᱱᱩᱭ ᱥᱟᱡᱮᱥᱴ ᱟᱠᱟᱫ ᱞᱮᱭᱟ᱾ ᱟᱨ ᱢᱮᱱᱟ ᱪᱤᱠᱮᱱ, ᱪᱤᱠᱮᱱ, ᱪᱤᱠᱮᱱ ᱠᱟᱱᱟ, ᱢᱟᱥᱨᱩᱢ ᱪᱤᱞᱤ ᱡᱚᱢᱮ ᱟᱨ ᱢᱮᱱᱟ ᱪᱤᱠᱮᱱ ᱠᱟᱱᱟ᱾ ᱟᱞᱮ ᱡᱟᱦᱟᱸ ᱛᱤᱱ ᱡᱚᱠᱷᱚᱱ ᱞᱮ ᱦᱤᱡᱩᱜᱼᱟ, ᱤᱧ ᱫᱚ ᱢᱟᱥᱨᱩᱢ ᱪᱤᱞᱤ ᱱᱚᱰᱮᱱᱟᱜ ᱤᱧ ᱡᱚᱢᱟ, ᱵᱮᱥ ᱵᱩᱡᱷᱟᱹᱜᱼᱟ᱾ ᱟᱨ ᱵᱟᱫ ᱵᱟᱹᱠᱤ ᱫᱚ ᱩᱱᱟᱹᱜ ᱴᱮᱥᱴ ᱵᱟᱭ ᱵᱩᱡᱷᱟᱹᱜᱼᱟ᱾ ᱥᱳ ᱡᱚᱢ ᱦᱩᱭ ᱞᱮᱜᱮ, ᱧᱟᱯᱟᱢ᱾ ᱮᱠᱪᱩᱭᱮᱞᱤ ᱦᱳᱴᱮᱞ ᱨᱮ ᱡᱚᱢ ᱦᱩᱭ ᱠᱟᱛᱮ ᱨᱮᱥᱴᱩᱨᱮᱱᱴ ᱠᱷᱚᱱ ᱚᱰᱚᱠ ᱮᱱᱟᱞᱮ ᱟᱨ ᱦᱮᱡ ᱮᱱᱟᱞᱮ ᱦᱟᱯᱩ ᱵᱷᱟᱭ ᱛᱟᱠᱚ ᱴᱚᱞᱟ᱾ ᱱᱚᱣᱟ ᱫᱚ ᱟᱠᱚ ᱚᱲᱟᱜ ᱠᱟᱱᱟ᱾ ᱯᱷᱳᱱ ᱟᱭ ᱠᱟᱹᱱᱟᱹᱧ ᱮᱱᱟᱝ ᱠᱷᱚᱱ, ᱵᱟᱭ ᱨᱤᱥᱤᱵᱷ ᱮᱫᱼᱟ ᱱᱟᱦᱟᱜ᱾ ᱯᱩᱨᱟᱹ ᱥᱟᱯᱟᱜ᱾ ᱱᱚᱰᱮ ᱢᱤᱫᱴᱮᱱ ᱜᱤᱫᱽᱨᱟᱹ ᱦᱮᱱᱟᱜ, ᱤᱧ ᱥᱟᱞᱟᱜ ᱥᱚᱠᱛᱚᱭ ᱱᱮᱭᱟᱜᱼᱟ, ᱧᱮᱞ ᱧᱚᱜᱮ ᱯᱮ ᱱᱟᱦᱟᱜ ᱩᱱᱤ ᱜᱤᱫᱽᱨᱟᱹ᱾ ᱚᱠᱟᱭᱮᱱᱟ ᱵᱟᱹᱵᱩ? ᱤᱧ ᱢᱮᱱ ᱛᱟᱦᱮᱸᱫ, ᱮᱭ, ᱚᱠᱟᱛᱮ ᱭᱟ? ᱞᱟᱹᱭ ᱢᱮ, ᱟᱢ ᱚᱠᱟᱛᱮᱢ ᱦᱮᱡ ᱠᱟᱱᱟ ᱟᱞᱮ ᱚᱲᱟᱜ? ᱞᱟᱹᱭ ᱢᱮ ᱵᱚ, ᱚᱱᱠᱟ ᱞᱟᱹᱭ ᱢᱮᱥᱮ᱾ ᱟᱯᱮ ᱚᱲᱟᱜ ᱢᱟ ᱦᱟᱱᱮ ᱦᱟᱸᱰᱮ, ᱱᱚᱰᱮ ᱨᱮᱱ ᱠᱟᱠᱩ ᱛᱟᱠᱚ ᱚᱲᱟᱜ ᱠᱟᱱᱟ᱾ ᱱᱩᱭ, ᱦᱮᱸ? ᱥᱮᱢᱟᱱ ᱠᱚ ᱵᱟᱦᱨᱮ ᱠᱟᱱᱟ᱾ ᱚᱱᱠᱟ ᱢᱮᱛᱟᱭ ᱢᱮᱥᱮ ᱵᱚ᱾ ᱠᱚᱭᱚᱜ ᱠᱟᱜ ᱱᱩᱭ᱾ ᱱᱩᱭ ᱜᱤᱫᱽᱨᱟᱹ ᱫᱤᱱ ᱜᱮ ᱫᱚᱢᱮ ᱨᱟᱹᱜᱤᱭᱟᱹᱧᱟ᱾ ᱦᱮᱸ? ᱧᱮᱞ ᱠᱚᱢ ᱥᱮ ᱚᱠᱚᱭ ᱠᱚ ᱦᱮᱡ ᱟᱠᱟᱱᱟ᱾ ᱱᱚᱰᱮ ᱦᱮᱡ ᱟᱠᱟᱱᱟ ᱚᱰᱤᱭᱮᱱᱥ ᱠᱚ, ᱡᱷᱚᱨᱠᱟ ᱦᱟᱱᱟ ᱯᱟᱥᱴᱟ᱾ ᱡᱚᱛᱚ ᱦᱚᱲ ᱠᱚ ᱠᱚᱭᱚᱜ ᱠᱟᱱᱟ᱾ ᱱᱚᱰᱮ ᱫᱚ ᱱᱚᱣᱟ ᱴᱚᱞᱟ ᱨᱮ ᱡᱚᱛᱚ ᱠᱷᱚᱱ ᱡᱟᱹᱥᱛᱤ ᱥᱟᱵᱥᱠᱨᱟᱭᱵᱟᱨ ᱢᱮᱱᱟᱜ ᱠᱚᱣᱟ᱾ ᱱᱩᱭ ᱢᱤᱫᱴᱟᱝ ᱱᱚᱰᱮ ᱫᱟᱠᱟᱭ ᱡᱚᱢᱮᱫᱼᱟ ᱥᱟᱵᱥᱠᱨᱟᱭᱵᱟᱨ, ᱟᱨ ᱧᱩᱛᱩᱢ ᱛᱟᱭ ᱫᱚ ᱛᱷᱩᱝᱜᱽᱞᱤ᱾ ᱟᱨ ᱵᱟᱯᱞᱟ ᱚᱲᱟᱜ ᱵᱷᱤᱰᱤᱭᱳ ᱢᱤᱫᱴᱟᱝ ᱵᱮᱱᱟᱣ ᱞᱮᱫ, ᱚᱠᱚᱭ ᱵᱟᱠᱚ ᱠᱩᱥᱤᱭᱟᱜ ᱠᱟᱱᱟ᱾ ᱢᱮᱱᱤ ᱢᱮᱱᱤ ᱦᱮᱯᱤ ᱨᱤᱴᱟᱨᱱᱥ ᱚᱯᱷ the day. ᱟᱨ ᱱᱩᱭᱟᱜ ᱫᱚ ᱛᱮᱦᱮᱧ ᱵᱟᱨᱛᱷᱰᱮ᱾ ᱟᱨ ᱡᱟᱭᱡᱩᱜᱽ ᱵᱮᱥ ᱨᱮ ᱛᱟᱦᱮᱱ ᱢᱮ᱾ ᱩᱭᱤᱥ ᱮᱫ ᱢᱤᱭᱟᱹᱧ ᱠᱟᱠᱟ, ᱠᱟᱠᱟ ᱩᱭᱤᱥ᱾ ᱦᱳᱭ, ᱵᱮᱥ ᱴᱷᱤᱠ ᱚᱞᱚᱜ ᱢᱮ, ᱯᱟᱲᱦᱟᱜ ᱢᱮ, ᱪᱟᱹᱠᱨᱤ ᱢᱮ᱾ ᱦᱳᱭ᱾ ᱮᱠᱪᱩᱭᱮᱞᱤ ᱱᱚᱰᱮ ᱞᱮ 1 ᱜᱷᱚᱱᱴᱟ ᱜᱟᱱ ᱞᱮ ᱫᱩᱲᱩᱵ ᱞᱮᱜᱼᱟ, ᱫᱩᱲᱩᱵ ᱞᱮᱱᱟᱞᱮ, ᱞᱟᱹᱭᱮᱫᱼᱟ ᱞᱮ ᱫᱚ ᱵᱟᱝᱟ, ᱫᱩᱲᱩᱵ ᱞᱮᱱᱟᱞᱮ᱾ ᱟᱨ ᱱᱚᱰᱮ ᱠᱷᱚᱱ ᱟᱨ ᱢᱤᱫᱴᱟᱝ ᱱᱚᱰᱮ ᱞᱳᱠᱮᱥᱚᱱ ᱦᱩᱰᱤᱧ ᱦᱩᱰᱤᱧᱟᱜ ᱢᱮᱱᱟᱜᱼᱟ, ᱚᱸᱰᱮ ᱞᱮ ᱥᱮᱱᱚᱜ ᱠᱟᱱᱟ᱾ ᱱᱤᱨᱩᱯᱚᱢᱟ ᱫᱤ ᱠᱚᱥᱴᱤᱭᱩᱢ ᱮ ᱪᱮᱧᱡᱽ ᱠᱮᱜᱼᱟ, ᱪᱮᱫ ᱞᱮᱠᱟ ᱦᱤᱡᱩᱜ ᱠᱟᱱᱟ, ᱛᱟᱲᱟᱢᱮᱜᱼᱟ ᱪᱮᱫ ᱞᱮᱠᱟ, ᱧᱮᱞ ᱡᱚᱝ ᱢᱮ᱾ ᱟᱨ ᱱᱚᱰᱮ ᱠᱷᱚᱱ ᱚᱸᱰᱮ ᱞᱮ ᱥᱮᱱᱚᱜᱼᱟ, ᱚᱸᱰᱮ ᱥᱩᱴ ᱵᱟᱲᱟ ᱠᱟᱛᱮ, ᱯᱷᱳᱴᱳ ᱥᱩᱴ ᱵᱟᱲᱟ ᱠᱟᱛᱮ ᱨᱩᱣᱟᱹᱲ ᱟᱞᱮ ᱱᱟᱦᱟᱜ᱾ ᱰᱮᱨᱤ ᱟᱹᱰᱤ ᱜᱟᱱ ᱦᱩᱭᱮᱱ ᱜᱮᱭᱟ, ᱛᱚ ᱞᱮᱴ ᱨᱮᱞᱮ ᱡᱚᱢ ᱠᱟᱜᱼᱟ, ᱛᱚ ᱩᱱᱟᱹᱜ ᱞᱟᱸᱜᱟ ᱠᱚ ᱵᱟᱭ ᱵᱩᱡᱷᱟᱹᱜ ᱠᱟᱱᱟ᱾ ᱛᱚ ᱫᱮᱞᱟᱝ ᱵᱚᱱ ᱞᱳᱠᱮᱥᱚᱱ ᱨᱮᱵᱚᱱ ᱧᱟᱯᱟᱢᱟ᱾ ᱚᱱᱠᱟ ᱛᱟᱦᱮᱱᱟ, ᱚᱡᱚᱭ ᱵᱟᱹᱴᱩᱞᱤ ᱠᱚᱭ ᱟᱹᱜᱩ ᱟᱠᱟᱫ ᱠᱤᱱ ᱛᱮ ᱪᱮᱫ ᱮᱢ ᱠᱩᱞᱤᱭᱮᱫ ᱠᱟᱱᱟ? ᱚᱱᱟ ᱪᱮᱬᱮ ᱜᱚᱡ ᱵᱤᱱ ᱦᱮᱡ ᱟᱠᱟᱱᱟ? ᱟᱹᱵᱤᱱ ᱫᱚ ᱪᱮᱬᱮ ᱜᱚᱡ ᱵᱤᱱ ᱦᱮᱡ ᱞᱮᱱᱟ? ᱵᱟᱝ᱾ ᱟᱫᱚ ᱱᱚᱣᱟ ᱫᱚ ᱪᱮᱫ ᱠᱷᱟᱹᱛᱤᱨ? ᱱᱚᱣᱟ ᱫᱚ ᱤᱭᱟᱹᱭᱟᱠᱚ, ᱴᱩᱴᱤ ᱠᱚᱣᱟ ᱠᱚ ᱪᱮᱬᱮ ᱠᱚ᱾ ᱚᱡᱚᱭ ᱪᱮᱬᱮ ᱴᱩᱴᱤ ᱠᱚ ᱞᱟᱹᱜᱤᱫ ᱤᱱᱴᱟᱨᱵᱷᱤᱭᱩ ᱵᱟᱠᱷᱨᱟᱧ ᱟᱹᱜᱩ ᱟᱠᱟᱫ, ᱪᱮᱬᱮ ᱴᱩᱴᱤᱭᱮᱫ ᱠᱚᱣᱟ᱾ ᱫᱟᱥᱮ ᱤᱭᱟᱹ ᱛᱮᱵᱤᱱ᱾ ᱟᱨ ᱱᱚᱰᱮ ᱵᱟᱲᱟᱭ ᱴᱚᱞᱟ ᱦᱚᱲ ᱯᱩᱨᱟᱹ ᱠᱚ ᱯᱮᱨᱮᱡ ᱩᱛᱟᱹᱨᱚᱜᱼᱟ, ᱢᱟᱱᱮ ᱱᱚᱰᱮ ᱥᱮᱨᱮᱧ ᱥᱩᱴᱤᱝ ᱱᱟᱜ ᱠᱚ ᱦᱮᱡ ᱟᱠᱟᱱᱟ ᱱᱩᱠᱩ ᱫᱚ᱾ ᱧᱮᱞ ᱠᱚᱢ ᱛᱤᱱᱟᱹᱜ ᱥᱟᱸᱜᱮ ᱱᱟᱜ ᱠᱚ ᱯᱮᱨᱮᱡᱚᱜᱼᱟ᱾ ᱮᱠᱪᱩᱭᱮᱞᱤ ᱱᱚᱰᱮ ᱤᱱᱴᱟᱨᱵᱷᱤᱭᱩ ᱥᱩᱴ ᱞᱮ ᱦᱮᱡ ᱞᱮᱱᱟ᱾ ᱤᱧᱟᱹᱜ ᱯᱞᱟᱱᱤᱝ ᱛᱟᱦᱮᱸ ᱞᱮᱱᱟ ᱡᱮ ᱠᱟᱹᱴᱤᱡ ᱢᱟᱱᱮ ᱱᱚᱰᱮ ᱫᱟᱨᱮ ᱠᱚ ᱢᱮᱱᱟᱜᱼᱟ, ᱵᱩᱠᱮ ᱤᱯᱷᱮᱠᱴ ᱠᱚ ᱵᱮᱥ ᱧᱚᱜ ᱦᱤᱡᱩᱜᱼᱟ, ᱚᱱᱛᱮ ᱨᱮᱵᱚᱱ ᱥᱩᱴᱟ᱾ ᱟᱨ ᱡᱚᱠᱷᱚᱱ ᱟᱞᱮ ᱞᱮ ᱥᱮᱴᱮᱨᱮᱱᱟ ᱟᱨ ᱱᱚᱰᱮ ᱴᱚᱞᱟ ᱦᱚᱲ ᱯᱮ ᱧᱮᱞ ᱠᱚᱣᱟ, ᱦᱟᱹᱱᱠᱩ ᱦᱟᱱᱛᱮ ᱨᱮ ᱯᱮᱨᱮᱡ ᱟᱠᱟᱱᱟ ᱠᱚ ᱮᱠᱫᱚᱢ ᱯᱩᱨᱟᱹ 50 ᱡᱚᱱ ᱜᱟᱱ ᱠᱚ ᱦᱮᱡ ᱟᱠᱟᱱᱟ᱾ ᱱᱤᱨᱩᱫᱤ ᱢᱮᱱᱮᱫᱼᱟ, "ᱪᱮᱫ ᱞᱮᱠᱟᱨᱮ ᱤᱧ ᱫᱚ ᱤᱱᱴᱟᱨᱵᱷᱤᱭᱩᱧ ᱮᱢᱟ ᱱᱚᱝᱠᱟ ᱨᱮᱫᱚ?" ᱩᱱᱟᱹᱜ ᱥᱟᱸᱜᱮ ᱦᱚᱲ ᱥᱟᱢᱟᱝ ᱨᱮ ᱮᱠ ᱨᱮᱢᱟ ᱨᱚᱲ ᱠᱟᱹᱴᱤᱡ ᱢᱟᱱᱮ ᱩᱭᱤᱠ ᱫᱷᱟᱨᱟ ᱜᱮᱭᱟ ᱛᱟᱭ, ᱟᱨᱦᱚᱸ ᱪᱮᱫ ᱞᱮᱠᱟ᱾ ᱚᱡᱚᱭᱟᱜ ᱫᱚ ᱪᱮᱫ ᱦᱚᱸ ᱵᱟᱝ, ᱟᱡ ᱫᱚ᱾ ᱱᱤᱨᱩ᱾ ᱥᱳ ᱯᱷᱟᱭᱱᱟᱞᱤ ᱤᱱᱴᱟᱨᱵᱷᱤᱭᱩ ᱛᱟᱞᱮ ᱪᱟᱵᱟᱭᱮᱱᱟ᱾ ᱯᱟᱞᱮ ᱧᱩ ᱱᱩᱭ ᱢᱟ ᱥᱮᱨᱮᱧ ᱛᱮᱜᱮ ᱵᱟᱭ ᱢᱩᱪᱟᱹᱫᱮᱜᱼᱟ᱾ ᱢᱟᱥᱮ, ᱢᱟᱥᱮ᱾ ᱟᱪᱪᱷᱟ, ᱛᱮᱦᱮᱧ ᱠᱚᱞᱮᱡᱽ ᱫᱩᱣᱟᱹᱨ᱾ ᱟᱪᱪᱷᱟ, ᱪᱮᱫ ᱞᱮᱠᱟᱢ, ᱱᱚᱛᱮ ᱟᱹᱪᱩᱨᱚᱜ ᱢᱮ, ᱧᱩᱛ ᱯᱟᱞᱮ ᱧᱮᱞᱚᱜ ᱠᱟᱱᱟ᱾ ᱪᱮᱫ ᱞᱮᱠᱟ ᱛᱮᱦᱮᱧ ᱤᱱᱴᱟᱨᱵᱷᱤᱭᱩ ᱪᱮᱫ ᱞᱮᱠᱟᱢ ᱵᱩᱡᱷᱟᱹᱣ ᱠᱮᱜᱼᱟ? ᱱᱟᱯᱟᱭ ᱜᱮ, ᱛᱟᱡᱟ ᱫᱷᱟᱨᱟᱧ ᱵᱩᱡᱷᱟᱹᱣ ᱠᱮᱜᱼᱟ᱾ ᱡᱟᱦᱟᱸ ᱟᱹᱰᱤ ᱫᱤᱱ ᱯᱚᱨᱮ ᱞᱟᱝ ᱧᱟᱯᱟᱢ ᱮᱱᱟ᱾ ᱦᱮᱸ᱾ ᱫᱤᱱ ᱜᱮ ᱧᱟᱯᱟᱢ ᱧᱟᱯᱟᱢ, ᱟᱹᱰᱤ ᱫᱤᱱ ᱠᱷᱚᱱ ᱧᱮᱯᱮᱞ ᱧᱮᱯᱮᱞ ᱵᱟᱞᱟᱝ ᱧᱮᱯᱮᱞᱟ᱾ ᱛᱮᱦᱮᱧ ᱞᱮ ᱧᱮᱯᱮᱞ ᱮᱱᱟ᱾ ᱛᱮᱦᱮᱧ ᱜᱮᱞᱟᱝ ᱧᱟᱯᱟᱢ ᱟᱠᱟᱱ, ᱛᱮᱦᱮᱧ ᱜᱮᱞᱟᱝ ᱨᱚᱯᱚᱲ ᱟᱠᱟᱱ ᱱᱚᱣᱟ ᱟᱠᱟᱥᱤ ᱜᱟᱡᱟᱲ ᱨᱮ᱾ ᱦᱳᱭ᱾ ᱦᱳᱭ, ᱦᱳᱭ᱾ ᱟᱨ ᱱᱤᱛᱚᱜ ᱱᱟᱦᱟᱜ ᱞᱮ ᱨᱩᱣᱟᱹᱲ ᱞᱟᱹᱜᱤᱫ᱾ ᱟᱨ ᱤᱱᱴᱟᱨᱵᱷᱤᱭᱩ ᱵᱷᱤᱰᱤᱭᱳ ᱱᱟᱦᱟᱜ, ᱱᱚᱣᱟ ᱵᱞᱚᱜ ᱱᱟᱦᱟᱜ ᱧᱮᱞ ᱦᱟᱛᱟᱲ ᱯᱮ, ᱢᱮᱱᱠᱷᱟᱱ ᱤᱱᱴᱟᱨᱵᱷᱤᱭᱩ ᱵᱷᱤᱰᱤᱭᱳ ᱱᱩᱠᱤᱱᱟᱜ ᱟᱨ ᱱᱩᱠᱤᱱᱟᱜ ᱵᱟᱱᱟ ᱦᱚᱲᱟᱜ ᱱᱟᱦᱟᱜ ᱦᱤᱡᱩᱜᱼᱟ᱾ ᱵᱟᱱᱟ ᱦᱚᱲᱟᱜ ᱱᱟᱦᱟᱜ ᱦᱤᱡᱩᱜᱼᱟ᱾ ᱛᱟᱺᱜᱤ ᱨᱮ ᱱᱟᱦᱟᱜ ᱛᱟᱦᱮᱱ ᱯᱮ᱾ ᱥᱳ ᱱᱚᱰᱮ ᱠᱷᱚᱱ ᱢᱟᱲᱟᱝ ᱞᱮ ᱨᱩᱣᱟᱹᱲ ᱞᱮᱱ ᱜᱮ, ᱤᱱᱴᱟᱨᱵᱷᱤᱭᱩ ᱱᱟᱦᱟᱜ ᱥᱩᱴ ᱪᱟᱵᱟᱭᱮᱱᱟ ᱟᱨ ᱡᱟᱹᱯᱩᱫ ᱱᱟᱦᱟᱜ ᱟᱹᱰᱤ ᱵᱟᱭ ᱴᱷᱤᱠ ᱦᱤᱡᱩᱜ ᱠᱟᱱᱟ, ᱛᱚ ᱨᱩᱣᱟᱹᱲ ᱞᱮᱱ ᱜᱮᱵᱚᱱ᱾ ᱟᱨ ᱢᱟᱲᱟᱝ ᱥᱮᱫ ᱧᱮᱞ ᱯᱮ, ᱵᱟᱨᱤᱯᱟᱫᱟ ᱞᱮ ᱥᱮᱴᱮᱨ ᱞᱮᱱ ᱜᱮ᱾ ᱪᱮᱫ? ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱵᱤᱱ ᱫᱚ ᱵᱟᱝ, ᱟᱢ ᱪᱮᱫ ᱞᱮᱠᱟᱢ ᱵᱩᱡᱷᱟᱹᱣ ᱠᱮᱜᱼᱟ ᱤᱱᱴᱟᱨᱵᱷᱤᱭᱩ? ᱤᱧ ᱟᱹᱰᱤ ᱵᱮᱥᱤᱧ ᱵᱩᱡᱷᱟᱹᱣ ᱠᱮᱜᱼᱟ᱾ ᱟᱪᱪᱷᱟ᱾ ᱟᱨ ᱪᱮᱫ ᱦᱚᱸ ᱵᱟᱝ᱾ ᱟᱨ ᱪᱮᱫ ᱦᱚᱸ ᱵᱟᱝ᱾ ᱚ, ᱢᱟ᱾ ᱮᱠᱪᱩᱭᱮᱞᱤ, ᱱᱤᱛᱚᱜ ᱱᱟᱜ ᱨᱩᱣᱟᱹᱲ ᱠᱟᱱᱟᱞᱮ᱾ ᱟᱨ ᱢᱤᱫᱴᱷᱮᱱ ᱠᱟᱡᱩ ᱵᱟᱜᱟᱱ ᱨᱮ ᱠᱟᱡᱩ ᱞᱮ ᱧᱮᱞ ᱟᱠᱟᱫᱼᱟ᱾ ᱟᱨ ᱠᱩᱢᱵᱽᱲᱩᱭ ᱞᱟᱹᱜᱤᱫ ᱱᱟᱦᱟᱜ ᱞᱮ, ᱠᱩᱢᱵᱽᱲᱩ ᱞᱟᱹᱜᱤᱫ ᱱᱟᱦᱟᱜ ᱞᱮ ᱯᱞᱟᱱᱤᱝ, ᱯᱞᱟᱱᱚᱨ ᱛᱟᱞᱮ ᱫᱚ ᱱᱤᱨᱩᱯᱚᱢᱟ ᱦᱟᱸᱜ᱾ ᱱᱩᱭᱟᱜ ᱯᱞᱟᱱᱤᱝ ᱱᱟᱦᱟᱜ ᱚᱸᱰᱮ ᱢᱟᱱᱮ ᱧᱮᱞ ᱧᱟᱢ ᱦᱟᱸᱜ ᱡᱮ ᱧᱮᱞ ᱧᱟᱢ ᱟᱠᱟᱫ ᱛᱚ ᱢᱮᱱᱟ ᱤᱧᱤᱧ ᱯᱞᱟᱱᱟ ᱚᱠᱟ ᱞᱮᱠᱟ ᱨᱮᱵᱚᱱ ᱠᱩᱢᱵᱽᱲᱩᱭᱟ, ᱚᱠᱟ ᱞᱮᱠᱟ ᱨᱮᱵᱚᱱ ᱡᱚᱢᱟ, ᱠᱷᱟᱹᱞᱤ ᱚᱱᱟ ᱥᱚᱥᱚ ᱛᱮ ᱟᱞᱚ ᱞᱮ ᱜᱷᱟᱣᱜ ᱢᱟ, ᱚᱱᱟ ᱜᱮ ᱦᱩᱭᱱᱟ ᱢᱮᱱ ᱠᱟᱛᱷᱟ᱾ ᱢᱟᱱᱮ ᱚᱱᱟ ᱥᱚᱥᱚ ᱠᱟᱡᱩ ᱵᱟᱠᱚ ᱢᱮᱱᱟ ᱚᱱᱟ᱾ ᱦᱳᱭ᱾ ᱛᱚ ᱚᱱᱟ ᱥᱟᱱᱛᱟᱲ ᱛᱮ ᱪᱮᱫ ᱠᱚ ᱢᱮᱛᱟᱜᱼᱟ ᱡᱮ? ᱚᱱᱟ ᱫᱚ ᱠᱟᱡᱩ ᱜᱮᱠᱚ ᱢᱮᱛᱟᱜᱼᱟ᱾ ᱠᱟᱡᱩ ᱜᱮ ᱥᱮ? ᱦᱳᱭ᱾ ᱟᱞᱮ ᱥᱮᱱ ᱞᱮ ᱟᱸᱡᱚᱢ ᱟᱠᱟᱫᱼᱟ ᱥᱮ? ᱦᱳᱭ᱾ ᱟᱨ ᱱᱤᱛᱚᱜ ᱫᱚ ᱚᱠᱚᱭ ᱞᱟᱹᱭ ᱟᱢᱟ ᱵᱟᱝ? ᱦᱳᱭ, ᱚᱱᱟ ᱚᱠᱚᱭ ᱞᱟᱹᱭ ᱛᱚ ᱚᱱᱛᱮ ᱨᱮ ᱜᱟᱹᱰᱤ ᱛᱟᱞᱮ ᱛᱤᱸᱜᱩ ᱜᱤᱰᱤ ᱦᱚᱴᱚ ᱠᱟᱫᱟ ᱦᱟᱱᱛᱮ ᱨᱮ, ᱟᱨ ᱱᱚᱣᱟ ᱜᱟᱡᱟᱲ ᱩᱱᱟᱹᱜ ᱪᱮᱦᱨᱟ ᱧᱮᱞᱚᱜ ᱠᱟᱱ ᱛᱟᱦᱮᱱᱟ᱾ ᱟᱹᱰᱤ ᱫᱤᱱ ᱯᱚᱨᱮ ᱱᱟᱜ ᱠᱩᱢᱵᱽᱲᱩ ᱦᱩᱭᱩᱜᱼᱟ᱾ ᱦᱳᱭ᱾ ᱦᱳᱭ᱾ ᱛᱚ ᱟᱥᱟᱭᱮᱫᱼᱟ ᱞᱮ ᱫᱷᱤᱨᱤ ᱠᱚᱛᱮ ᱠᱚ ᱫᱟᱹᱨᱩᱲ ᱧᱚᱜ ᱞᱮᱢᱟ᱾ ᱚᱱᱟ ᱢᱤᱫᱴᱟᱝ ᱵᱞᱚᱜ ᱵᱮᱱᱟᱜᱼᱟ, ᱫᱟᱹᱲᱟᱵᱚᱱ᱾ ᱦᱳᱭ᱾ ᱦᱚᱲ ᱟᱵᱚ ᱵᱚᱱ ᱠᱩᱢᱵᱽᱲᱩᱭᱟ, ᱛᱟᱨᱯᱚᱨᱮ ᱦᱚᱲ ᱠᱚ, ᱚᱱᱟ ᱜᱮᱛᱚ ᱢᱚᱡᱟ ᱠᱩᱢᱵᱽᱲᱩ ᱨᱮᱭᱟᱜ ᱢᱟ᱾ ᱟᱫᱚ ᱛᱚ ᱠᱩᱢᱵᱽᱲᱩᱭᱟᱵᱚᱱ ᱟᱨ ᱦᱚᱲ ᱠᱚ ᱞᱟᱜᱟ ᱵᱚᱱᱟ, ᱚᱱᱟ ᱢᱤᱫᱴᱟᱝ ᱵᱞᱚᱜ ᱵᱮᱱᱟᱜᱼᱟ᱾ ᱠᱚᱱᱴᱮᱱᱴ᱾ ᱟᱨ ᱚᱠᱚᱭ ᱠᱚ ᱜᱤᱫᱽᱨᱟᱹ ᱡᱚᱠᱷᱚᱱ ᱵᱟᱲᱟᱭᱟᱢ, ᱥᱩᱛᱟᱹᱢ ᱞᱮ ᱠᱩᱢᱵᱽᱲᱩ ᱞᱮᱫ ᱠᱚ ᱛᱟᱦᱮᱸᱫ᱾ ᱪᱤᱞᱤ? ᱥᱩᱛᱟᱹᱢ᱾ ᱥᱩᱛᱟᱹᱢ ᱫᱚ ᱪᱤᱞᱤ? ᱤᱭᱟᱹ, ᱪᱤᱞᱤ ᱠᱚ ᱢᱮᱛᱟ ᱠᱚᱣᱟ? ᱞᱩᱢᱟᱹᱝ, ᱞᱩᱢᱟᱹᱝ᱾ ᱵᱟᱝᱟ, ᱤᱭᱟᱹ, ᱚᱡᱚᱭ ᱜᱤᱫᱽᱨᱟᱹ ᱡᱚᱠᱷᱟ᱾ ᱚᱱᱟ ᱫᱚ ᱵᱟᱝᱟ, ᱮᱠᱪᱩᱭᱮᱞᱤ ᱢᱮᱱ ᱞᱮᱠᱷᱟᱱ, ᱡᱩᱫᱟᱹ ᱢᱮᱱ ᱞᱮᱠᱷᱟᱱ ᱫᱚ ᱟᱵᱚ ᱪᱮᱫ ᱠᱚ ᱢᱮᱱᱟ ᱱᱚᱛᱮ? ᱤᱭᱟᱹ, ᱯᱤᱡᱩᱲᱤ ᱡᱟᱦᱟᱸ ᱠᱚ ᱢᱮᱱᱟ᱾ ᱚ, ᱟᱪᱪᱷᱟ, ᱟᱪᱪᱷᱟ, ᱯᱤᱡᱩᱲᱤ ᱫᱚ ᱤᱭᱟᱹ, ᱦᱳᱭ᱾ ᱯᱮᱲᱟ, ᱯᱮᱲᱟ᱾ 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 ᱛᱚ ᱢᱤᱫᱴᱟᱝ ᱵᱩᱲᱦᱤ ᱫᱷᱚᱨᱟ ᱠᱮᱫ ᱞᱮᱭᱟ ᱟᱞᱮ᱾ ᱚᱱᱠᱟᱭ ᱠᱩᱫᱟᱹᱣ ᱠᱮᱫ ᱞᱮᱭᱟ ᱢᱩᱥᱠᱤᱞ ᱞᱮᱠᱟ, ᱡᱟᱦᱟᱸ ᱛᱤᱱᱟᱹᱜ ᱞᱮ ᱛᱤᱭᱳᱜ ᱠᱮᱫ ᱠᱚᱣᱟ ᱡᱚᱛᱚ ᱞᱮ ᱵᱟᱹᱜᱤᱭᱟᱫ ᱠᱚᱣᱟ ᱚᱸᱰᱮ ᱜᱮ᱾ ᱞᱟᱥᱴ ᱟᱞᱮ ᱞᱮ ᱧᱟᱢ ᱠᱟᱱᱟ᱾ ᱚᱡᱚᱭ ᱜᱤᱫᱽᱨᱟᱹ ᱡᱚᱠᱷᱚᱱ ᱠᱩᱢᱵᱽᱲᱩᱭ ᱛᱟᱦᱮᱸᱫ ᱯᱤᱡᱩᱲᱤ᱾ ᱵᱟᱝᱟ, ᱤᱧ ᱦᱚᱧ ᱠᱩᱢᱵᱽᱲᱩ ᱟᱠᱟᱫ ᱜᱮᱭᱟ, ᱤᱧ ᱦᱚᱧ ᱠᱩᱢᱵᱽᱲᱩ ᱟᱠᱟᱫ ᱜᱮᱭᱟ᱾ ᱤᱧ ᱮᱠᱥᱯᱟᱨᱴ ᱤᱧ ᱛᱟᱦᱮᱸ ᱞᱮᱱᱟ, ᱛᱤ ᱠᱚᱛᱮᱧ ᱨᱟᱹᱯᱩᱫ ᱟᱠᱟᱱᱟ, ᱫᱟᱨᱮ ᱠᱷᱚᱱᱤᱧ ᱧᱩᱨ ᱟᱠᱟᱱᱟ᱾ ᱢᱟᱲ ᱠᱚᱞᱮ ᱡᱚᱢ ᱞᱮᱫᱼᱟ ᱛᱟᱦᱮᱸᱫ, ᱢᱟᱲ ᱫᱚ ᱚᱵᱚᱥᱥᱚ᱾ ᱟᱢ ᱜᱤᱫᱽᱨᱟᱹ ᱡᱚᱠᱷᱚᱱ ᱠᱩᱢᱵᱽᱲᱩ ᱠᱟᱱ ᱛᱟᱦᱮᱱᱟᱢ? ᱵᱟᱝᱟ, ᱱᱚᱣᱟ ᱱᱩᱱᱟᱹᱜ ᱥᱟᱫᱷᱩ ᱢᱟ ᱚᱠᱚᱭ ᱵᱟᱠᱚ ᱦᱩᱭ ᱫᱟᱲᱮᱭᱟᱜᱼᱟ᱾ ᱡᱟᱦᱟᱸᱭ ᱵᱟᱝ ᱡᱟᱦᱟᱸ, ᱚᱠᱚᱭ ᱫᱚ ᱯᱮᱱ, ᱡᱟᱦᱟᱱᱟᱜ ᱜᱮ ᱚᱲᱟᱜ ᱠᱷᱚᱱ, ᱦᱳᱭ᱾ ᱡᱟᱦᱟᱱᱟᱜ ᱠᱚ ᱠᱩᱢᱵᱽᱲᱩ᱾ ᱛᱚ ᱪᱮᱫ ᱠᱩᱢᱵᱽᱲᱩ ᱞᱮᱫᱼᱟ ᱜᱤᱫᱽᱨᱟᱹ ᱡᱚᱠᱷᱚᱱ? ᱯᱟᱱᱚ᱾ ᱯᱟᱱ? ᱪᱮᱫ ᱠᱷᱟᱹᱛᱤᱨ? ᱡᱚᱢ ᱛᱟᱦᱮᱱᱟᱢ ᱜᱤᱫᱽᱨᱟᱹ ᱡᱚᱠᱷᱚᱱ? ᱵᱟᱝᱟ, ᱵᱟᱵᱟ ᱯᱚᱠᱮᱴ ᱠᱷᱚᱱᱤᱧ ᱪᱳᱨᱤ ᱞᱮᱱ ᱛᱟᱦᱮᱸᱫ᱾ ᱠᱩᱢᱵᱽᱲᱩ ᱞᱮᱫᱼᱟᱢ? ᱯᱟᱱ ᱡᱚᱢ ᱵᱟᱠᱷᱨᱟ᱾ ᱥᱚ, ᱨᱩᱣᱟᱹᱲ ᱞᱮᱱ ᱜᱮᱞᱮ, ᱫᱟᱜ ᱦᱤᱡᱩᱜ ᱠᱟᱱᱟ᱾ ᱩᱱᱤ ᱫᱚᱱ ᱵᱟᱲᱟᱭᱮᱫᱟᱭ᱾ ᱥᱚ, ᱯᱷᱟᱭᱱᱟᱞᱤ ᱱᱤᱨᱩ ᱫᱤ ᱛᱟᱞᱮ ᱱᱟᱦᱟᱜ ᱠᱩᱢᱵᱽᱲᱩ ᱱᱟᱦᱟᱜ ᱮ ᱥᱮᱱ ᱟᱠᱟᱱᱟ᱾ ᱢᱚᱛᱞᱚᱵ ᱚᱱᱛᱮ ᱨᱮ ᱱᱟᱦᱟᱜ ᱠᱩᱢᱵᱽᱲᱩᱭᱮᱫᱼᱟ, ᱧᱮᱞ ᱧᱟᱢᱮᱭᱟ ᱯᱮ ᱥᱮ ᱱᱟᱦᱟᱜ ᱵᱟᱝᱟ᱾ ᱚᱱᱟ ᱚᱱᱛᱮ ᱨᱮ ᱧᱩᱛ ᱟᱠᱟᱱᱟ᱾ ᱩᱱᱤ ᱫᱮᱠᱷᱟᱣ ᱫᱮᱠᱷᱟᱣ ᱛᱮ ᱦᱤᱡᱩᱜᱼᱟᱭ, ᱟᱫᱚ ᱟᱹᱜᱩ ᱠᱟᱛᱮ ᱞᱚᱜᱚᱱ ᱦᱤᱡᱩᱜ ᱢᱮ᱾ ᱥᱳ, ᱟᱹᱜᱩᱭ ᱢᱮ, ᱟᱹᱜᱩᱭ ᱢᱮ, ᱫᱮᱠᱷᱟᱣ ᱢᱮᱥᱮ᱾ ᱴᱮᱞᱮᱱᱴᱮᱰ ᱱᱤᱨᱩᱫᱤ, ᱴᱮᱞᱮᱱᱴᱮᱰ᱾ ᱟᱥᱚ, ᱟᱥᱚ᱾ ᱛᱤᱱᱟᱹᱜ ᱰᱷᱮᱨᱮᱢ ᱠᱩᱢᱵᱽᱲᱩ ᱠᱮᱜᱼᱟ, ᱠᱩᱢᱵᱽᱲᱩ ᱠᱮᱜᱼᱟ᱾ ᱱᱚᱛᱮ ᱞᱟᱭᱤᱴ ᱥᱮᱫ, ᱞᱟᱭᱤᱴ ᱥᱮᱫ᱾ ᱣᱟᱣ, ᱧᱮᱞ ᱯᱮ ᱛᱤᱱᱟᱹᱜ ᱰᱷᱮᱨ᱾ ᱮᱭ, ᱜᱟᱹᱰᱤ, ᱫᱩᱲᱩᱵ ᱢᱮ, ᱫᱩᱲᱩᱵ ᱢᱮ᱾ ᱱᱤᱨᱩᱫᱤ ᱱᱤᱱᱟᱹᱜ, ᱪᱮᱫ ᱱᱚᱣᱟ ᱫᱚ, ᱠᱟᱡᱩ? ᱠᱟᱡᱩ᱾ ᱠᱩᱢᱵᱽᱲᱩ ᱟᱠᱟᱫᱼᱟ᱾ ᱟᱨ ᱩᱱᱤ ᱟᱯᱨᱤᱥᱤᱭᱮᱴ ᱠᱮᱫᱮᱭᱟᱭ ᱚᱡᱚᱭ, ᱢᱮᱱ ᱠᱮᱫᱼᱟ, "ᱫᱩ ᱥᱮᱱᱚᱜ ᱢᱮ", ᱢᱚᱛᱞᱚᱵ ᱯᱷᱳᱨᱥ ᱠᱮᱫᱮᱭᱟᱭ, "ᱫᱩ ᱫᱟᱲᱮᱭᱟᱜ ᱜᱮᱭᱟᱢ" ᱢᱮᱱᱛᱮ᱾ ᱟᱨ ᱪᱮᱫ ᱞᱮᱠᱟ ᱵᱤᱱ ᱵᱩᱡᱷᱟᱹᱣᱮᱫᱼᱟ ᱩᱱᱟᱹᱜ ᱫᱤᱱ ᱯᱚᱨᱮ ᱠᱟᱡᱩ ᱵᱤᱱ ᱠᱩᱢᱵᱽᱲᱩ ᱟᱠᱟᱫᱼᱟ? ᱥᱩᱠᱩᱱ, ᱥᱩᱠᱩᱱ, ᱥᱩᱠᱩᱱ᱾ ᱚ, ᱴᱮᱞᱮᱱᱴᱮᱰ ᱦᱚᱲ ᱯᱮ ᱧᱮᱞᱮᱫ ᱠᱚᱣᱟ ᱛᱚ, ᱠᱟᱡᱩ ᱠᱩᱢᱵᱽᱲᱩ᱾ ᱟᱹᱰᱤ ᱫᱤᱱ ᱯᱚᱨᱮᱧ ᱠᱩᱢᱵᱽᱲᱩ ᱠᱮᱜᱼᱟ᱾ ᱚ ᱦᱚᱸ᱾ ᱢᱟ ᱟᱨ ᱫᱩᱥᱨᱟᱹ ᱤᱧ ᱦᱚᱸᱧ ᱥᱮᱱᱚᱜᱼᱟ, ᱵᱟᱠᱷᱟᱱᱤᱧ ᱠᱩᱢᱵᱽᱲᱩ ᱜᱮᱭᱟ᱾ ᱧᱟᱢᱚᱜ ᱥᱮ ᱵᱟᱝ? ᱫᱮ, ᱫᱮ, ᱱᱤᱛᱚᱝ ᱫᱚ ᱦᱟᱹᱴᱤᱧᱟ ᱵᱚᱱ ᱫᱮ᱾